ᱵᱟᱹᱨᱭᱟᱹ ᱫᱚ ᱵᱟᱝᱟ᱾ ᱮ ᱵᱟᱧᱪᱟ, ᱵᱤᱴ ᱵᱩᱞᱩᱝ ᱛᱤᱱᱟᱹᱜ ᱜᱟᱱᱮ ᱟᱹᱜᱩ ᱠᱟᱣᱱᱟ, ᱧᱮᱞᱮ ᱯᱮ᱾ ᱯᱩᱨᱟᱹ ᱵᱤᱴ ᱵᱩᱞᱩᱝ ᱢᱤᱫ ᱴᱟᱹᱴᱤᱭᱟᱹ ᱟᱹᱜᱩ ᱠᱟᱣᱱᱟ᱾ ᱛᱚ ᱥᱟᱱᱟᱢ ᱠᱚ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱪᱮᱫ ᱞᱮᱠᱟ ᱢᱮᱱᱟᱜ ᱯᱮ ᱛᱟᱵᱚᱱᱟ? ᱟᱥᱟᱭᱮᱫ ᱟᱹᱧ ᱵᱮᱥ ᱜᱮ ᱢᱮᱱᱟᱜ ᱯᱮᱭᱟ᱾ ᱟᱨ ᱛᱮᱦᱮᱧ ᱫᱚ ᱱᱚᱛᱮ ᱫᱚ ᱟᱞᱮ ᱥᱮᱱ ᱫᱚ ᱫᱚᱢᱮ ᱫᱟᱜ ᱠᱮᱜᱼᱟᱭ ᱦᱟᱱᱟ ᱥᱮᱛᱟᱜ ᱠᱷᱚᱱ᱾ ᱵᱟᱴ ᱥᱮᱛᱟᱜ ᱠᱷᱚᱱ ᱫᱚ ᱵᱟᱝ, ᱦᱟᱱᱮ 5ᱴᱟ, ᱦᱳᱭ, 5ᱴᱟ ᱠᱚᱨᱮ ᱠᱷᱚᱱᱮ ᱫᱟᱜᱮᱜᱼᱟ᱾ ᱤᱧ ᱫᱚ ᱥᱮᱛᱟᱜ ᱨᱮ ᱪᱟᱞᱟᱣ ᱵᱮᱨᱮᱫ ᱠᱟᱛᱮ ᱨᱟᱱᱤᱝ ᱪᱟᱞᱟᱣ ᱞᱮᱱᱟ 4ᱴᱟ ᱨᱮ, 5ᱴᱟ ᱛᱮ ᱯᱩᱨᱟᱹ ᱡᱚᱛᱚ ᱠᱚᱢᱯᱞᱤᱴ ᱠᱮᱫ ᱛᱤᱧᱟᱹᱧ, ᱮᱠᱥᱟᱨᱥᱟᱭᱤᱡᱽ ᱣᱟᱨᱢ ᱟᱯ ᱡᱚᱛᱚ᱾ ᱟᱫᱚ ᱨᱟᱱᱤᱝ ᱪᱟᱞᱟᱣ ᱞᱮᱱᱟᱹᱧ ᱚᱸᱫᱷᱟᱨᱤ ᱫᱷᱟᱹᱵᱤᱡ᱾ ᱛᱟᱨᱯᱚᱨᱮ ᱟᱨ ᱤᱱᱟᱹ ᱯᱚᱨᱮ ᱜᱮ ᱮᱱᱠᱷᱟᱱ ᱫᱟᱜ ᱠᱮᱜᱼᱟᱭ ᱦᱮᱞᱟ, ᱚᱲᱟᱜ ᱤᱧ ᱥᱮᱴᱮᱨᱮᱱᱟ ᱫᱟᱜ ᱠᱮᱜᱼᱟᱭ᱾ ᱫᱮᱠᱷᱟᱣ ᱟᱯᱮ ᱠᱟᱹᱱᱟᱹᱧ ᱪᱮᱫ ᱞᱮᱠᱟᱭ ᱫᱟᱜᱮᱜᱼᱟ, ᱪᱮᱫᱟᱜ ᱥᱮ ᱵᱚᱱᱫ ᱧᱚᱜ ᱠᱟᱜᱼᱟᱭ ᱦᱮᱞᱟ᱾ ᱟᱨ ᱱᱚᱜᱼᱚᱭ ᱫᱟᱜ ᱵᱟᱲᱟᱭᱮᱜᱼᱟᱭ᱾ ᱟᱨ ᱟᱯᱮ ᱥᱮᱱ ᱫᱚ ᱫᱟᱜᱮᱜᱼᱟ ᱥᱮ ᱵᱟᱝ ᱠᱚᱢᱮᱱᱴ ᱯᱮ᱾ ᱟᱨ ᱵᱟᱨᱥᱤᱧ ᱫᱚ ᱵᱚᱱᱫ ᱞᱟᱜᱼᱟᱭ ᱫᱟᱜ, ᱛᱮᱦᱮᱧ ᱤᱱᱟᱹ ᱯᱚᱨᱮ ᱠᱷᱟᱱ ᱜᱮ ᱛᱮᱦᱮᱧᱮ ᱫᱟᱜ ᱠᱮᱜᱼᱟ᱾ ᱟᱨ ᱛᱮᱦᱮᱧ ᱫᱚ ᱱᱟᱜ ᱵᱟᱝ ᱫᱚ ᱟᱯᱮ ᱦᱤᱞᱤ ᱛᱟᱹᱞᱤᱧ ᱱᱟᱜ ᱛᱚᱲᱟ ᱛᱩᱫ ᱞᱤᱧ ᱩᱛᱟᱹᱨᱟ ᱱᱟᱜ᱾ ᱟᱨ ᱥᱟᱹᱠᱤᱨ ᱟᱫᱚ ᱱᱤᱛᱚᱜ ᱜᱮ ᱵᱮᱨᱮᱫ ᱟᱠᱟᱱᱟ, ᱱᱩᱭ ᱟᱹᱰᱤ ᱴᱷᱚᱠᱚᱜ ᱠᱟᱱᱟᱭ, ᱵᱟᱴ ᱤᱧ ᱜᱤᱧ ᱴᱷᱚᱠᱚ ᱦᱚᱪᱚᱭᱮ ᱠᱟᱱᱟ᱾ ᱟᱡᱟᱜ ᱵᱷᱩᱞ ᱫᱚ ᱪᱮᱫ ᱦᱚᱸ ᱵᱟᱝ, ᱤᱧ ᱵᱮᱨᱮᱫ ᱠᱟᱛᱮ ᱞᱮᱠᱷᱟᱱ ᱫᱟᱹᱲᱤᱧ ᱤᱫᱤ ᱞᱮᱠᱷᱟᱱ ᱜᱮ ᱤᱧᱟᱹᱜ ᱵᱷᱩᱞ ᱫᱚ ᱪᱟᱵᱟᱜ ᱛᱤᱧᱟᱹ ᱦᱮᱞᱟ᱾ ᱚ, ᱥᱟᱹᱠᱤᱨᱟ, ᱢᱟ ᱪᱷᱩᱣᱟ᱾ ᱟᱨ ᱱᱚᱜᱼᱚ ᱱᱚᱰᱮ ᱟᱡ ᱟᱭᱳ ᱫᱚᱭ ᱱᱟᱹᱠᱤᱡᱚᱜ ᱠᱟᱱᱟ᱾ ᱟᱨ ᱴᱷᱤᱠ ᱜᱮᱭᱟ ᱛᱟᱵᱚᱱ, ᱟᱨ ᱫᱟᱠᱟ ᱫᱚ ᱤᱥᱤᱱ ᱜᱮᱭᱟ ᱥᱮ? ᱟᱨ ᱟᱯᱮ ᱦᱤᱞᱤ ᱫᱚ ᱦᱮᱱᱟ ᱥᱮᱛᱟᱜ ᱨᱮ, ᱮᱱᱟᱝ ᱨᱮ ᱩᱱᱤ ᱦᱚᱸ ᱫᱟᱠᱟ ᱩᱛᱩ ᱡᱚᱛᱚᱣᱟᱜ ᱠᱟᱹᱢᱤ ᱪᱟᱵᱟ ᱟᱠᱟᱫ ᱛᱟᱭᱟ᱾ ᱧᱮᱞ ᱫᱟᱲᱮᱭᱟᱭ ᱠᱟᱱᱟ ᱯᱮ ᱱᱚᱜᱼᱚᱭ᱾ ᱟᱨ ᱱᱚᱰᱮ ᱫᱟᱠᱟ ᱩᱛᱩ ᱤᱥᱤᱱ ᱟᱠᱟᱫᱼᱟ, ᱚᱱᱟ ᱫᱚ ᱦᱚᱞᱟᱱᱟᱜ ᱩᱛᱩ ᱠᱟᱱ ᱛᱟᱦᱮᱸᱫ, ᱛᱮᱦᱮᱧ ᱫᱟᱠᱟ ᱟᱠᱟᱫᱼᱟᱭ᱾ ᱱᱚᱣᱟ ᱨᱚᱦᱚᱲ ᱫᱟᱠᱟ ᱜᱮᱞᱮ ᱡᱚᱢᱮᱜᱼᱟ᱾ ᱱᱤᱭᱟᱹ ᱵᱟᱨᱥᱤᱧ ᱫᱚ ᱨᱚᱦᱚᱲ ᱫᱟᱠᱟ ᱜᱮᱞᱮ ᱡᱚᱢᱮᱜᱼᱟ, ᱪᱮᱫᱟᱜ ᱥᱮ ᱫᱟᱜᱮᱜᱼᱟ ᱥᱮ, ᱟᱨ ᱚᱱᱟ ᱠᱷᱟᱹᱛᱤᱨ ᱵᱟᱥᱠᱮ ᱫᱟᱠᱟ, ᱵᱟᱥᱠᱮ ᱫᱟᱠᱟᱧ ᱞᱟᱹᱭᱟ, ᱫᱟᱜ ᱢᱟᱹᱰᱤ ᱦᱚᱸ ᱚᱱᱟᱛᱮ ᱵᱟᱭ, ᱢᱟᱱᱮ, ᱡᱚᱢ ᱵᱮᱥ ᱵᱩᱡᱷᱟᱹᱜᱼᱟ ᱨᱚᱦᱚᱲ ᱫᱟᱠᱟ ᱠᱷᱟᱱ ᱫᱚ ᱦᱮᱱᱟ᱾ ᱛᱚᱵᱮ ᱴᱷᱤᱠ ᱜᱮᱭᱟ ᱛᱟᱵᱚᱱ, ᱟᱯᱮ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱟᱨ ᱪᱮᱫ ᱠᱚᱞᱮ ᱪᱤᱠᱟᱹᱭᱮᱫᱼᱟ, ᱪᱮᱫ ᱠᱚ ᱵᱟᱝ, ᱤᱧ ᱫᱮᱠᱷᱟᱣ ᱟᱯᱮ ᱡᱚᱛᱚᱣᱟᱜ ᱡᱤᱱᱤᱥ ᱜᱮ᱾ ᱟᱨ ᱟᱯᱮ ᱠᱚ ᱪᱮᱫ ᱠᱚᱯᱮ ᱪᱤᱠᱟᱹᱭᱮᱫᱼᱟ, ᱚᱠᱟ ᱠᱷᱚᱱ ᱵᱷᱤᱰᱤᱭᱳ ᱯᱮ ᱧᱮᱞᱟ, ᱚᱠᱟ ᱫᱤᱥᱚᱢ ᱠᱷᱚᱱ, ᱠᱚᱢᱮᱱᱴ ᱯᱮ ᱦᱮᱞᱟ᱾ ᱟᱨ ᱚᱱᱮ ᱚᱱᱟᱜᱮ ᱟᱫᱚ ᱪᱮᱫ ᱤᱧ ᱞᱟᱹᱭ ᱛᱟᱵᱚᱱᱟ, ᱡᱷᱟᱲᱠᱷᱚᱸᱰ ᱚᱠᱟ ᱠᱷᱚᱱ ᱯᱮ ᱧᱮᱞᱟ, ᱚᱠᱟ ᱟᱹᱛᱩ, ᱠᱚᱢᱮᱱᱴ ᱯᱮ ᱦᱮᱞᱟ᱾ ᱟᱯᱮᱭᱟᱜ ᱥᱴᱮᱴ ᱯᱮ ᱠᱚᱢᱮᱱᱴᱟ ᱟᱨ ᱟᱯᱮ ᱟᱹᱛᱩ ᱦᱮᱞᱟ᱾ ᱛᱚ ᱴᱷᱤᱠ ᱜᱮᱭᱟ ᱛᱟᱵᱚᱱ, ᱮᱱᱠᱷᱟᱱ ᱵᱟᱲᱟᱭ ᱧᱟᱢᱟ ᱡᱮ ᱚᱠᱟ ᱥᱴᱮᱴ ᱨᱮ ᱟᱵᱚᱨᱮᱱ ᱡᱟᱹᱥᱛᱤ ᱚᱰᱤᱭᱮᱱᱥ ᱢᱮᱱᱟᱜ ᱠᱚ ᱛᱟᱵᱚᱱᱟ, ᱫᱟᱫᱟ ᱠᱚ ᱢᱮᱱᱟᱜ ᱠᱚ ᱛᱟᱵᱚᱱᱟ, ᱫᱟᱹᱭ ᱠᱚ ᱢᱮᱱᱟᱜ ᱠᱚ ᱛᱟᱵᱚᱱᱟ, ᱵᱟᱲᱟᱭ ᱧᱟᱢᱚᱜᱼᱟ᱾ ᱛᱚ ᱴᱷᱤᱠ ᱜᱮᱭᱟ ᱦᱮᱞᱟ᱾ ᱟᱨ ᱱᱤᱛᱚᱜ ᱫᱚ ᱫᱟᱠᱟ ᱞᱮ ᱡᱚᱢ ᱞᱟᱹᱜᱤᱫ ᱟᱨ ᱟᱰᱷᱟᱭ ᱰᱩᱦᱩᱭᱮᱜᱼᱟ ᱦᱮᱞᱟ, ᱯᱮ ᱟᱸᱡᱚᱢ ᱧᱟᱢᱮᱫ ᱜᱮᱭᱟ᱾ ᱟᱨ ᱱᱚᱛᱮ ᱫᱟᱠᱟ ᱫᱚ ᱦᱟᱸᱜ ᱞᱤᱧ ᱫᱮᱠᱷᱟᱣ ᱟᱯᱮ ᱠᱟᱱᱟ ᱪᱮᱫ ᱞᱮᱠᱟ ᱛᱟᱞᱮ ᱫᱟᱠᱟ᱾ ᱫᱟᱠᱟ ᱢᱟ ᱥᱮᱭ ᱫᱟᱠᱟ ᱜᱮ, ᱯᱩᱸᱰ ᱜᱮ ᱧᱮᱞᱚᱜᱼᱟ, ᱫᱟᱠᱟ ᱟᱨᱟᱜ ᱜᱮ ᱧᱮᱞᱚᱜᱼᱟ ᱫᱟᱠᱟ᱾ ᱤᱧ ᱠᱚ ᱚᱱᱠᱟ ᱦᱚᱸ ᱩᱞᱴᱟᱹ ᱯᱟᱞᱴᱟᱧ ᱞᱟᱹᱭᱮᱫᱼᱟ᱾ ᱟᱨ ᱱᱚᱜᱼᱚᱭ ᱛᱟᱨᱟ ᱫᱟᱠᱟ ᱪᱮᱫ ᱞᱮ ᱩᱛᱩ ᱟᱠᱟᱜᱼᱟ? ᱱᱚᱣᱟ ᱨᱚᱦᱚᱲ ᱫᱟᱠᱟ ᱛᱟᱞᱮ, ᱟᱨ ᱱᱚᱜᱼᱚᱭ ᱞᱮ ᱩᱛᱩ ᱟᱠᱟᱫ ᱪᱮᱫ ᱠᱚ ᱛᱟᱨ, ᱦᱚᱞᱟᱱᱟᱜ ᱫᱟᱹᱞ ᱩᱛᱩ, ᱟᱨ ᱥᱟᱠᱤᱨᱟ ᱫᱚ ᱱᱚᱜᱼᱚᱭ ᱤᱭᱟᱹ ᱠᱟᱠᱩᱰᱤ ᱥᱟᱵ ᱟᱠᱟᱫ ᱫᱟᱠᱟ ᱟᱨ ᱩᱛᱩ ᱵᱟᱪᱷᱩᱣᱟ᱾ ᱪᱮᱫ? ᱦᱚᱭᱚᱣᱟᱜ? ᱦᱚᱭᱚᱣᱟᱜ, ᱟᱢ ᱜᱮ ᱦᱚᱞᱟᱢ ᱦᱚᱭᱚ ᱠᱮᱫ ᱫᱚ᱾ ᱱᱚᱣᱟ ᱫᱟᱠᱟ ᱡᱚᱢ ᱩᱴᱷᱟᱹᱣ ᱦᱚᱪᱚᱭ ᱢᱮᱥᱮ᱾ ᱛᱚ ᱴᱷᱤᱠ ᱜᱮᱭᱟ ᱛᱟᱵᱚᱱ, ᱟᱞᱮ ᱫᱚ ᱱᱤᱛᱚᱜ ᱫᱟᱠᱟ ᱞᱮ ᱡᱚᱢᱮᱜᱼᱟ, ᱟᱨ ᱟᱯᱮ ᱫᱚ ᱛᱤ ᱨᱮᱯᱮ ᱡᱚᱢᱮᱜᱼᱟ ᱫᱟᱠᱟ? ᱠᱚᱢᱮᱱᱴ ᱯᱮ ᱦᱮᱞᱟ᱾ ᱪᱮᱫ ᱠᱚᱯᱮ ᱩᱛᱩ ᱠᱟᱜᱼᱟ? ᱟᱨ ᱪᱮᱫ ᱠᱚᱯᱮ ᱩᱛᱩ ᱠᱟᱜᱼᱟ ᱱᱚᱣᱟ ᱡᱟᱹᱯᱩᱫ ᱨᱮ? ᱟᱨ ᱛᱚᱲᱟ ᱛᱩᱫ ᱛᱤ ᱨᱮᱞᱟᱝ ᱩᱴᱷᱟᱹᱜᱼᱟ? ᱟᱨ ᱥᱟᱠᱮᱨᱟ ᱤᱫᱤ ᱦᱚᱴᱚ ᱠᱟᱛᱮ ᱛᱚᱲᱟ ᱛᱩᱫ ᱱᱟᱦᱟᱜ ᱞᱤᱧ ᱪᱟᱞᱟᱜᱼᱟ ᱟᱹᱞᱤᱧ ᱫᱚ᱾ ᱟᱨ ᱟᱯᱮ ᱦᱤᱞᱤᱧ ᱢᱮᱛᱟᱭ ᱠᱟᱱᱟ, ᱦᱟᱸᱰᱮ ᱠᱷᱚᱱ ᱠᱟᱹᱴᱤᱡ ᱟᱭᱳ ᱛᱟᱠᱚ ᱟᱹᱜᱩ ᱠᱚᱢ ᱥᱮ᱾ ᱟᱨ ᱴᱷᱤᱠ ᱜᱮᱭᱟ, ᱦᱟᱸᱰᱮ ᱢᱟ᱾ ᱚᱱᱟ ᱦᱟᱸᱰᱮ ᱢᱟᱹᱢᱤ ᱛᱟᱠᱚ ᱱᱟᱦᱟᱜ ᱤᱧ ᱯᱷᱳᱱ ᱟᱠᱚᱣᱟ, ᱪᱮᱫ ᱠᱚ ᱞᱟᱹᱭᱟ ᱩᱱᱠᱩ, ᱵᱟᱠᱷᱟᱱ ᱟᱹᱜᱩ ᱦᱩᱭᱩᱜᱼᱟ ᱱᱟᱦᱟᱜ ᱦᱮᱞᱟ᱾ ᱛᱚ ᱴᱷᱤᱠ ᱜᱮᱭᱟ ᱛᱟᱵᱚᱱ, ᱟᱨ ᱵᱷᱤᱰᱤᱭᱳ ᱨᱮ ᱠᱚᱱᱴᱤᱱᱤᱭᱩ, ᱟᱨ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱟᱨ ᱪᱮᱫ ᱞᱮᱠᱟ ᱱᱟᱦᱟᱜ ᱟᱵᱚᱣᱟᱜ ᱡᱤᱵᱚᱱ ᱠᱚ ᱧᱮᱞ ᱛᱟᱵᱚᱱ ᱯᱮ, ᱟᱨ ᱴᱷᱤᱠ ᱜᱮᱭᱟ ᱦᱮᱞᱟ᱾ ᱛᱚ ᱚᱠᱟ ᱛᱮᱞᱤᱧ ᱪᱟᱞᱟᱜ ᱠᱟᱱᱟ ᱢᱟᱥᱮ? ᱟᱯᱮ ᱫᱟᱫᱟ ᱯᱮ ᱧᱮᱞ ᱫᱟᱲᱮᱭᱟᱭ ᱠᱟᱱᱟ, ᱚᱠᱟ ᱞᱮᱠᱟ ᱟᱡᱟᱜ ᱪᱮᱦᱨᱟ ᱯᱮ ᱧᱮᱞᱮᱫ ᱛᱟᱭᱟ ᱛᱚ? ᱠᱟᱱᱟᱭ᱾ ᱵᱟᱹᱫᱤᱧ ᱥᱟᱵ ᱤᱫᱤᱭᱮ ᱠᱟᱱᱟ᱾ ᱵᱟᱝᱟᱜ ᱠᱟᱱᱟᱭ᱾ ᱨᱩᱣᱟᱹᱲ ᱦᱤᱡᱩᱜᱼᱟ, ᱨᱩᱣᱟᱹᱲ ᱫᱚ ᱨᱩᱣᱟᱹᱲ ᱜᱮᱭᱟ ᱱᱟᱦᱟᱜ᱾ ᱜᱤᱫᱽᱨᱟᱹ ᱟᱨ ᱥᱠᱩᱞᱮ ᱤᱫᱤ ᱦᱚᱴᱚ ᱠᱟᱭᱟ ᱱᱟᱦᱟᱜ᱾ ᱟᱫᱚᱧ ᱢᱮᱛᱟᱭ ᱠᱟᱱᱟ, "ᱩᱱᱟᱹᱜ ᱜᱷᱟᱹᱲᱤᱡ ᱪᱮᱫ ᱮᱢ ᱪᱤᱠᱟᱹᱭᱟ? ᱪᱚᱞᱚ ᱞᱟᱝ ᱪᱟᱞᱟᱜᱼᱟ, ᱟᱨᱦᱚᱸ ᱦᱤᱡᱩᱜ ᱛᱮ ᱱᱟᱦᱟᱜ ᱟᱢ ᱫᱚ ᱜᱤᱫᱽᱨᱟᱹᱢ ᱤᱫᱤᱭᱮᱭᱟ᱾" ᱟᱹᱞᱤᱧ ᱞᱤᱧ ᱮᱠᱞᱟ ᱥᱮ ᱟᱡ ᱠᱟᱹᱴᱤᱡ ᱤᱧ ᱨᱩᱣᱟᱹᱲ ᱦᱚᱪᱚᱭᱮ ᱠᱟᱱᱟ᱾ ᱵᱟᱹᱫᱤᱧ ᱪᱟᱞᱟᱜ ᱠᱟᱱᱟ᱾ ᱪᱮᱫ ᱪᱤᱠᱟᱹᱢ ᱪᱟᱞᱟᱜ ᱠᱟᱱᱟ? ᱵᱟᱢ ᱵᱟᱲᱟᱭᱟ ᱪᱮᱫ ᱪᱤᱠᱟᱹ ᱠᱚ ᱪᱟᱞᱟᱜᱼᱟ ᱫᱟᱬᱟ ᱵᱟᱲᱟ ᱫᱚ? ᱚᱱᱟ ᱫᱚ ᱵᱟᱢ ᱞᱟᱹᱭ ᱠᱟᱜᱼᱟ᱾ ᱛᱚᱲᱟ ᱛᱩᱫ ᱤᱧ ᱪᱟᱞᱟᱜ ᱠᱟᱱᱟ, ᱴᱷᱟᱲᱩ ᱪᱤᱫ ᱞᱟᱭᱟ, ᱜᱚᱲᱚᱣᱟᱹᱧ ᱢᱮ, ᱴᱷᱟᱲᱩ᱾ ᱛᱚᱲᱟ ᱛᱩᱫ ᱱᱟᱦᱟᱜ ᱛᱮᱦᱮᱧ ᱠᱷᱚᱱᱤᱧ ᱟᱨᱟᱢᱵᱚ ᱜᱚᱫ ᱞᱟᱜᱟᱫ ᱱᱟᱦᱟᱜ ᱤᱧ ᱢᱚᱱᱮ ᱠᱟᱜᱼᱟ᱾ ᱚᱲᱟᱜ ᱨᱮᱦᱚᱸ ᱠᱷᱟᱹᱞᱤ ᱵᱮᱠᱟᱨᱤᱧ ᱛᱟᱦᱮᱸ ᱠᱚᱜ ᱠᱟᱱᱟ ᱥᱮ, ᱟᱨ ᱦᱚᱲ ᱠᱚᱠᱚ ᱠᱟᱹᱢᱤᱭᱮᱫᱼᱟ, ᱦᱚᱲ ᱠᱚᱠᱚ ᱨᱚᱦᱚᱭ ᱪᱟᱵᱟ ᱠᱮᱜᱼᱟ ᱱᱚᱣᱟ᱾ ᱟᱫᱚᱧ ᱞᱟᱹᱭᱮᱫᱼᱟ, ᱮᱸᱰᱮ ᱨᱮᱦᱚᱸ ᱤᱧ ᱡᱟᱦᱟᱸ ᱛᱤᱱᱟᱹᱜ ᱤᱧ ᱫᱟᱲᱮᱭᱟᱜᱼᱟ, ᱤᱱᱟᱹᱜ ᱤᱧ ᱪᱷᱩᱴᱟᱹᱣ ᱫᱟᱲᱮᱭᱟᱜᱼᱟ᱾ ᱟᱨ ᱢᱩᱞᱤᱭᱟᱹ ᱜᱟᱯᱟ ᱠᱚ ᱥᱮᱫ ᱧᱮᱞ ᱦᱩᱭᱩᱜᱼᱟ᱾ ᱵᱟᱹᱫᱽ ᱵᱟᱭ ᱞᱚᱥᱚᱫ ᱟᱠᱟᱫᱼᱟ ᱥᱮ, ᱚᱱᱟ ᱪᱤᱠᱟᱹ ᱢᱟ ᱵᱟᱠᱷᱟᱱ ᱢᱩᱞᱤᱭᱟᱹᱢ ᱧᱟᱢ ᱠᱟᱠᱚᱣᱟ, ᱱᱟᱛᱮ ᱵᱟᱹᱫᱽ ᱢᱟ᱾ ᱜᱟᱹᱰᱤᱢ ᱧᱟᱢᱟ ᱥᱮ, ᱢᱤᱫ ᱫᱤᱱ ᱠᱷᱟᱱ ᱜᱮ ᱜᱟᱹᱰᱤᱢ ᱧᱟᱢᱟ ᱥᱮ ᱵᱟᱢ ᱧᱟᱢᱟ, ᱠᱷᱟᱹᱞᱤ ᱢᱤᱫ ᱫᱤᱱ ᱠᱷᱟᱱ ᱜᱮ᱾ ᱢᱟᱲᱟᱝ ᱞᱚᱥᱚᱫ ᱞᱮᱱ, ᱛᱟᱨᱯᱚᱨᱮ ᱢᱩᱞᱤᱭᱟᱹᱢ ᱯᱟᱱᱛᱮ ᱠᱚᱣᱟ, ᱵᱩᱡᱷᱟᱹᱣ ᱠᱮᱜᱼᱟᱢ? ᱟᱪᱪᱷᱟ, ᱴᱷᱤᱠ ᱜᱮᱭᱟ, ᱛᱚᱵᱮ ᱛᱮᱦᱮᱧ ᱞᱚᱥᱚᱫ ᱟᱢ ᱠᱟᱱᱟ ᱱᱟᱦᱟᱜ᱾ ᱛᱮᱦᱮᱧ ᱞᱚᱥᱚᱫ ᱤᱧᱟ, ᱛᱮᱦᱮᱧ ᱢᱩᱞᱤᱭᱟᱹ ᱧᱮᱞ ᱵᱩᱡᱷᱟᱹᱣ ᱦᱩᱭᱩᱜᱼᱟ ᱫᱷᱤᱱᱟᱹᱝ ᱫᱚ᱾ ᱴᱷᱤᱠ ᱜᱮᱭᱟ, ᱛᱟᱵᱚᱱ ᱵᱟᱹᱫᱽ ᱞᱤᱧ ᱪᱟᱞᱟᱜ ᱠᱟᱱᱟ᱾ ᱴᱷᱤᱠ ᱜᱮᱭᱟ, ᱟᱨ ᱵᱟᱹᱫᱽ ᱱᱟᱦᱟᱜ ᱞᱤᱧ ᱪᱟᱞᱟᱜ ᱠᱟᱱᱟ, ᱫᱮᱠᱷᱟᱣ ᱟᱯᱮ ᱛᱟᱵᱚᱱ ᱪᱮᱫ ᱞᱮᱠᱟ ᱞᱤᱧ ᱛᱩᱫᱮᱜᱼᱟ ᱱᱟᱦᱟᱜ᱾ ᱟᱨ ᱤᱧ ᱫᱚ ᱱᱟᱦᱟᱜ ᱯᱟᱦᱞᱮ ᱫᱚᱧ ᱫᱟᱹᱲ ᱵᱟᱹᱜᱤᱭᱟ ᱱᱟᱦᱟᱜ᱾ ᱚᱠᱟ ᱨᱮᱢ ᱫᱟᱹᱲ ᱵᱟᱹᱜᱤᱭᱟ? ᱫᱟᱹᱲ ᱵᱟᱹᱜᱤ ᱱᱟᱦᱤᱸ ᱪᱟᱞᱮᱜᱟ, ᱱᱟᱦᱤᱸ ᱪᱟᱞᱮᱜᱟ᱾ ᱱᱟᱦᱤᱸ ᱪᱟᱞᱮᱜᱟ ᱫᱚ ᱪᱮᱫ? ᱪᱟᱞᱮᱜᱟ᱾ ᱱᱟᱦᱤᱸ ᱪᱟᱞᱮᱜᱟ᱾ ᱟᱨ ᱱᱤᱛᱚᱜ ᱫᱚ ᱵᱟᱹᱫᱽ ᱞᱤᱧ ᱥᱮᱴᱮᱨ ᱟᱠᱟᱱᱟ ᱟᱨ ᱫᱟᱜᱮᱜᱼᱟᱭ ᱦᱮᱞᱟ᱾ ᱟᱨ ᱦᱚᱞᱟ ᱪᱮᱫ ᱞᱮᱠᱟ ᱩᱱᱤ ᱴᱨᱟᱠᱴᱚᱨ ᱵᱟᱞᱟᱭ ᱥᱤ ᱠᱮᱜᱼᱟ, ᱠᱷᱟᱫᱽ ᱵᱟᱫᱽ, ᱠᱷᱟᱫᱽ ᱵᱟᱫᱽ, ᱰᱷᱚᱰᱟ ᱰᱷᱤᱯᱟᱹ ᱪᱟᱵᱟ ᱟᱠᱟᱫᱼᱟᱭ ᱜᱚᱴᱟ᱾ ᱟᱨ ᱦᱚᱞᱟ ᱡᱟᱦᱟᱸᱧ ᱜᱟᱹᱨᱤ ᱥᱚᱢᱟᱱ ᱵᱟᱲᱟ ᱟᱠᱟᱫᱼᱟ, ᱟᱨ ᱱᱤᱛᱚᱜ ᱱᱟᱧ ᱜᱟᱹᱨᱤ ᱵᱟᱲᱟ ᱧᱚᱜᱟ, ᱵᱟᱠᱷᱟᱱ ᱫᱚ ᱵᱟᱹᱧ ᱜᱟᱹᱨᱤᱭᱟ᱾ ᱫᱮᱠᱷᱟᱣ ᱱᱚᱜᱼᱚ ᱱᱚᱝᱠᱟ, ᱱᱚᱝᱠᱟ ᱦᱚᱞᱟᱭ ᱥᱤ ᱠᱟᱜᱼᱟ᱾ ᱦᱚᱞᱟ ᱢᱟ ᱛᱟᱹᱦᱩ ᱰᱷᱚᱰᱟ ᱰᱷᱤᱯᱟᱹ ᱛᱟᱦᱮᱸ ᱞᱮᱱᱟ, ᱚᱱᱟ ᱛᱚᱲᱟ ᱜᱟᱹᱰᱤ ᱠᱟᱱᱟ ᱱᱟᱦᱟᱜ ᱦᱮᱞᱟ᱾ ᱟᱨ ᱯᱷᱟᱥᱴ ᱱᱚᱜᱼᱚ ᱱᱚᱣᱟ ᱯᱟᱹᱦᱤᱞ ᱱᱟᱦᱟᱜ ᱛᱚᱲᱟᱭ ᱛᱩᱫᱟ, ᱱᱚᱣᱟ ᱛᱮᱦᱮᱧ ᱛᱩᱫ ᱪᱟᱵᱟᱭ ᱢᱮᱥᱮ᱾ ᱜᱟᱯᱟ ᱱᱚᱣᱟ ᱛᱩᱫ ᱪᱟᱵᱟᱭ ᱢᱮ᱾ ᱜᱟᱯᱟ ᱫᱚ ᱟᱫᱚ ᱱᱚᱰᱮ ᱨᱚᱦᱚᱭ ᱜᱚᱫ ᱠᱟᱜ ᱢᱮ, ᱵᱩᱡᱷᱟᱹᱣ ᱠᱮᱜᱼᱟᱢ? ᱟᱨ ᱴᱷᱤᱠ ᱜᱮᱭᱟ ᱛᱟᱵᱚᱱ, ᱟᱯᱮ ᱦᱤᱞᱤ ᱫᱚ ᱨᱮᱰᱤ ᱵᱟᱲᱟᱜ ᱠᱟᱱᱟᱭ᱾ ᱪᱮᱫ ᱞᱮᱠᱟ ᱟᱯᱮ ᱠᱟᱹᱢᱤ ᱠᱚᱯᱮ ᱟᱨᱟᱢᱵᱚ ᱠᱮᱜᱼᱟ ᱥᱮ ᱵᱟᱝ? ᱠᱚᱢᱮᱱᱴ ᱯᱮ ᱦᱮᱞᱟ᱾ ᱟᱞᱮ ᱫᱚᱞᱮ ᱟᱨᱟᱢᱵᱚ ᱜᱚᱫ ᱠᱮᱜᱼᱟ ᱱᱟᱦᱟᱜ ᱛᱮᱦᱮᱧ ᱠᱷᱚᱱ, ᱜᱩᱨᱩᱵᱟᱨ ᱠᱷᱚᱱ᱾ ᱜᱚᱲᱚᱣᱟᱹᱧ ᱛᱟᱵᱚ ᱯᱮ, ᱮᱠᱞᱟ ᱜᱮ᱾ ᱟᱯᱮ ᱦᱤᱞᱤ ᱜᱚᱲᱚᱣᱟᱭ ᱯᱮ ᱞᱟᱹᱭᱮᱜᱼᱟᱭ᱾ ᱥᱩᱨ ᱠᱚᱨᱮᱱ ᱚᱠᱚᱭ ᱠᱚ ᱦᱤᱡᱩᱜ ᱯᱮ, ᱠᱚᱞᱮᱡᱽ ᱠᱩᱲᱤ ᱠᱚ ᱡᱩᱫᱤ ᱢᱮᱱᱟᱜ ᱯᱮ ᱠᱷᱟᱱ ᱫᱚ ᱜᱚᱲᱚ᱾ ᱠᱷᱟᱱ ᱫᱚ ᱫᱟᱹᱭ ᱠᱚ, ᱢᱟᱹᱭ ᱠᱚ᱾ ᱢᱩᱞᱤᱭᱟᱹ ᱠᱚᱫᱚ ᱱᱤᱭᱟᱹ ᱫᱷᱟᱣ ᱫᱚ ᱵᱟᱠᱚ ᱧᱟᱢᱚᱜᱼᱟ᱾ ᱜᱚᱲᱚ ᱦᱚᱴᱚᱣᱟᱹᱧ ᱯᱮ, ᱮᱠᱞᱟ ᱜᱤᱭᱟᱹᱧ᱾ ᱟᱞᱮ ᱱᱚᱛᱮ ᱢᱟ ᱢᱩᱞᱤᱭᱟᱹ ᱦᱚᱸ ᱵᱟᱠᱚ ᱧᱟᱢᱚᱜᱼᱟ᱾ ᱱᱚᱜᱼᱚ ᱱᱚᱝᱠᱟ ᱯᱮ ᱡᱮ ᱡᱟᱦᱟᱸ ᱱᱤᱛᱚᱜ ᱵᱟᱠᱚ ᱪᱷᱩᱴᱟᱹᱣ ᱠᱟᱱᱟ᱾ ᱚᱱᱟᱜᱮ ᱚᱠᱚᱭ ᱠᱚ ᱥᱩᱨ ᱠᱚᱨᱮ ᱢᱮᱱᱟᱜ ᱯᱮ ᱠᱷᱟᱱ ᱢᱩᱡᱽᱨᱤᱧ ᱮᱢᱟ ᱯᱮᱭᱟ, ᱤᱱᱠᱟᱹ ᱛᱮᱫᱚ ᱵᱟᱝᱟ, ᱪᱮᱫᱟᱜ ᱥᱮ ᱟᱯᱮ ᱦᱚᱸ ᱢᱤᱫᱴᱟᱝ ᱜᱚᱲᱚ ᱟᱞᱮ ᱠᱷᱟᱱ ᱫᱚᱯᱮ ᱦᱩᱞᱫᱤᱭᱟᱹ ᱰᱮᱢ ᱵᱳᱴ ᱫᱮᱡᱚᱜ ᱤᱧ ᱤᱫᱤ ᱯᱮᱭᱟ᱾ ᱟᱪᱪᱷᱟ᱾ ᱦᱚᱸ, ᱤᱧ ᱛᱚᱨᱚᱯ ᱥᱮᱱ ᱠᱷᱚᱱ ᱚᱯᱷᱟᱨ᱾ ᱛᱚ ᱴᱷᱤᱠ ᱜᱮᱭᱟ, ᱴᱨᱟᱠᱴᱚᱨ ᱠᱚ ᱞᱟᱜᱟᱣ ᱠᱮᱫ ᱛᱟᱵᱚᱱᱟ ᱟᱨ ᱟᱞᱮ ᱦᱚᱸ ᱴᱨᱟᱠᱴᱚᱨ ᱯᱮ ᱧᱮᱞᱮᱫᱼᱟ᱾ ᱫᱮᱠᱷᱟᱣ ᱟᱯᱮ ᱠᱟᱹᱱᱟᱹᱧ᱾ ᱤᱧ ᱛᱟᱞᱟ ᱵᱟᱹᱫᱽ ᱱᱟᱜ ᱟᱹᱣᱨᱤᱧ ᱥᱤ ᱦᱚᱪᱚᱭᱟ ᱦᱮᱞᱟ᱾ ᱚᱸᱰᱮ ᱱᱟᱜ ᱤᱧ ᱥᱤ, ᱜᱟᱹᱰᱤ ᱩᱰᱩᱠ ᱮᱱᱟ, ᱧᱮᱞ ᱫᱟᱲᱮᱭᱟᱜ ᱠᱟᱱᱟ ᱯᱮ᱾ ᱛᱚ ᱜᱟᱹᱰᱤ ᱩᱰᱩᱠ ᱫᱚ ᱩᱰᱩᱠ ᱟᱠᱚ ᱡᱚᱛᱚ ᱜᱮ ᱦᱮᱞᱟ, ᱞᱚᱥᱚᱫ ᱟᱠᱚ ᱱᱤᱛᱚᱜ ᱫᱚ ᱡᱚᱛᱚ ᱠᱚ ᱯᱚᱪᱚᱱ ᱟᱠᱟᱜᱼᱟ᱾ ᱟᱫᱚ ᱠᱷᱟᱹᱞᱤ ᱨᱚᱦᱚᱭ ᱵᱟᱠᱷᱨᱟ ᱞᱚᱥᱚᱫ ᱞᱮᱠᱷᱟᱱ ᱜᱮ ᱦᱩᱭᱱᱟ᱾ ᱛᱚ ᱴᱷᱤᱠ ᱜᱮᱭᱟ ᱛᱟᱵᱚᱱ, ᱱᱤᱛᱚᱜ ᱟᱨᱟᱢᱵᱚ ᱦᱩᱭ ᱞᱮᱱ ᱜᱮ ᱛᱚᱲᱟ ᱛᱩᱫ, ᱟᱨ ᱟᱹᱰᱤᱜᱟᱱ ᱵᱷᱟᱥᱚᱱ ᱦᱩᱭᱱᱟ᱾ ᱟᱨ ᱟᱯᱮ ᱟᱨᱟᱢᱵᱚ ᱠᱟᱜ ᱠᱷᱟᱱ ᱠᱚᱢᱮᱱᱴ ᱯᱮ, ᱟᱨ ᱚᱠᱟ ᱠᱷᱚᱱ ᱯᱮ ᱧᱮᱞᱟ ᱚᱱᱟ ᱦᱚᱸ ᱞᱟᱹᱭ ᱛᱟᱵᱚᱱ ᱯᱮ, ᱟᱨ ᱟᱯᱮ ᱥᱮᱱ ᱪᱮᱫ ᱞᱮᱠᱟ ᱡᱟᱹᱯᱩᱫᱮᱜᱼᱟ ᱚᱱᱟ ᱦᱚᱸ ᱠᱚᱢᱮᱱᱴ ᱯᱮ ᱦᱮᱞᱟ᱾ ᱦᱮᱸ? ᱟᱨ ᱟᱯᱮ ᱦᱤᱞᱤ ᱱᱚᱜᱼᱚᱭ ᱟᱨᱟᱢᱵᱚ ᱠᱮᱜᱼᱟ, ᱠᱟᱹᱴᱤᱡ ᱵᱚᱱ ᱠᱩᱞᱤ ᱧᱚᱜ ᱜᱮᱭᱟ, ᱪᱮᱫ ᱞᱮᱠᱟᱢ ᱵᱩᱡᱷᱟᱹᱣᱮᱜᱼᱟ ᱛᱚᱲᱟ ᱛᱩᱫ ᱠᱟᱛᱮᱫ? ᱵᱮᱥ ᱜᱮ ᱵᱩᱡᱷᱟᱹᱜ ᱠᱟᱱᱟ, ᱱᱚᱨᱚᱢ ᱜᱮᱭᱟ, ᱛᱩᱫᱩᱜ ᱠᱟᱱ ᱜᱮᱭᱟ᱾ ᱱᱚᱨᱚᱢ ᱜᱮᱭᱟ? ᱛᱩᱫᱩᱜ ᱠᱟᱱ ᱜᱮᱭᱟ ᱟᱹᱰᱤ ᱪᱚᱨᱚᱠ᱾ ᱮᱭ ᱢᱤᱫ ᱵᱟᱨ ᱢᱤᱫ ᱤᱭᱟᱹ ᱜᱟᱱ ᱛᱩᱫ ᱦᱚᱴᱚᱣᱟᱹᱧ ᱢᱮ ᱱᱟ᱾ ᱟᱯᱮ ᱦᱤᱞᱤ ᱯᱩᱨᱟᱹ ᱨᱤᱠᱩᱭᱮᱥᱴᱤᱧ ᱠᱟᱱᱟ ᱦᱮᱞᱟ᱾ ᱟᱯᱮ ᱦᱤᱞᱤ ᱯᱩᱨᱟᱹ ᱨᱤᱠᱩᱭᱮᱥᱴᱤᱧ ᱠᱟᱱᱟ, ᱜᱚᱲᱚᱣᱟᱹᱧ ᱢᱮ᱾ ᱤᱧ ᱜᱚᱲᱚᱣᱟᱢᱟᱹᱧ ᱥᱮ ᱵᱟᱝᱟ? ᱰᱟᱸᱰᱟ ᱠᱚ ᱦᱟᱹᱥᱩᱧ ᱥᱮ ᱪᱮᱫ ᱞᱮᱠᱟ ᱟᱹᱰᱤ ᱡᱳᱨ᱾ ᱚ, ᱟᱢ ᱜᱮ ᱱᱟᱜ ᱦᱟᱹᱥᱩ ᱢᱮᱭᱟ, ᱤᱧ ᱫᱚ ᱵᱟᱝ ᱦᱟᱹᱥᱩᱧᱟ ᱵᱟ? ᱟᱢ ᱫᱚ ᱛᱟᱜᱽᱲᱟ ᱜᱮ ᱛᱟᱞᱟᱝᱟ ᱥᱮ᱾ ᱟᱨ ᱪᱷᱩᱴᱟᱹᱣ ᱠᱟᱱᱟ, ᱨᱟᱴ ᱯᱟᱴ ᱧᱮᱞᱮ ᱠᱟᱱᱟ ᱯᱮ, ᱦᱚᱨᱦᱚ ᱠᱮᱫᱟᱹᱧ ᱤᱧ ᱫᱚ᱾ ᱛᱚ ᱤᱧ ᱩᱴᱷᱟᱹᱣ ᱞᱮᱱ ᱜᱮ, ᱴᱨᱟᱠᱴᱚᱨ ᱠᱚ ᱠᱷᱟᱹᱲ ᱠᱮᱜᱼᱟ, ᱦᱟᱱᱛᱮᱧ ᱥᱤᱭᱟ ᱦᱮᱞᱟ᱾ ᱛᱚ ᱴᱷᱤᱠ ᱜᱮᱭᱟ ᱛᱟᱵᱚᱱ, ᱟᱨ ᱱᱚᱝᱠᱟ ᱪᱟᱹᱞᱩ ᱠᱟᱱᱟ ᱠᱟᱹᱢᱤ ᱠᱚᱢᱟ᱾ ᱟᱨ ᱛᱮᱦᱮᱧᱟᱜ ᱵᱞᱚᱜ ᱫᱚ ᱱᱚᱜᱼᱚ ᱱᱚᱝᱠᱟ ᱜᱮ ᱦᱮᱞᱟ᱾ ᱟᱨ ᱵᱞᱚᱜ ᱠᱚᱯᱮ ᱠᱩᱥᱤᱭᱟᱜ ᱠᱷᱟᱱ ᱫᱚ ᱢᱟᱡᱷᱮ ᱢᱟᱡᱷᱮ ᱨᱮ ᱞᱟᱭᱤᱠ ᱧᱚᱜᱟᱜ ᱯᱮ, ᱟᱨ ᱚᱠᱚᱭ ᱵᱟᱯᱮ ᱠᱩᱥᱤᱭᱟᱜ ᱠᱷᱟᱱ ᱫᱚ ᱠᱚᱢᱮᱱᱴ ᱯᱮ, ᱫᱟᱫᱟ ᱵᱟᱞᱮ ᱠᱩᱥᱤᱭᱟᱜ ᱠᱟᱱᱟ ᱱᱚᱣᱟ ᱵᱞᱚᱜ ᱫᱚ᱾ ᱛᱚ ᱴᱷᱤᱠ ᱜᱮᱭᱟ ᱛᱟᱵᱚᱱ, ᱟᱨ ᱱᱤᱛᱚᱜ ᱱᱚᱰᱮ ᱠᱟᱹᱢᱤ ᱠᱟᱱᱟᱭ ᱟᱯᱮ ᱦᱤᱞᱤ᱾ ᱫᱚᱢᱮᱢ ᱮᱨ ᱟᱠᱟᱫ ᱛᱷᱮᱨᱮ ᱵᱮᱠᱮ, ᱧᱮᱞ ᱢᱮᱥᱮ ᱪᱮᱫ ᱞᱮᱠᱟ ᱛᱷᱮᱨᱮ ᱵᱮᱠᱮ ᱚᱢᱚᱱ ᱟᱠᱟᱱᱟ᱾ ᱜᱮᱭᱟ ᱛᱟᱵᱚᱱ ᱱᱤᱛᱚᱜ ᱛᱚ ᱟᱯᱮ ᱦᱤᱞᱤ ᱵᱟᱠᱷᱨᱟ ᱢᱩᱞᱟᱹᱧ ᱟᱹᱜᱩ ᱠᱮᱫ ᱠᱚᱣᱟ᱾ ᱟᱨ ᱮᱱᱟᱝ ᱢᱟ ᱮᱠᱞᱟ ᱜᱮ ᱛᱟᱦᱮᱸ, ᱱᱤᱛᱚᱜ ᱰᱷᱮᱨ ᱧᱚᱜ ᱢᱩᱞᱟᱹᱧ ᱟᱹᱜᱩ ᱟᱠᱟᱫ ᱠᱚᱣᱟ, ᱥᱟᱛ ᱡᱚᱱ ᱦᱟᱱᱛᱮ ᱟᱹᱱᱫᱷᱟᱹᱨᱤᱭᱟᱹ ᱠᱷᱚᱱᱤᱧ ᱟᱹᱜᱩ ᱟᱠᱟᱫ ᱠᱚᱣᱟ᱾ ᱟᱯᱮ ᱱᱩᱠᱩ ᱱᱩᱠᱤᱱ ᱱᱤᱛᱚᱜ ᱤᱧ ᱞᱟᱫᱮ ᱟᱹᱜᱩ ᱠᱮᱫ ᱠᱤᱱᱟ᱾ ᱟᱨ ᱱᱚᱜᱼᱚ ᱱᱚᱣᱟ ᱞᱩᱱᱟ ᱛᱤᱧ ᱞᱟᱫᱮ ᱟᱹᱜᱩ ᱠᱮᱫ ᱠᱤᱱᱟ᱾ ᱚᱱᱟ ᱞᱩᱱᱟ ᱯᱮ ᱧᱮᱞ ᱫᱟᱲᱮᱭᱟᱜᱼᱟ᱾ ᱟᱨ ᱟᱯᱮ ᱦᱤᱞᱤ ᱢᱤᱛᱟᱹᱧ ᱠᱟᱱᱟ ᱵᱩᱥᱩᱵ ᱟᱹᱜᱩᱭ ᱢᱮ ᱦᱚᱞᱟ᱾ ᱛᱚ ᱵᱩᱥᱩᱵ ᱤᱧ ᱟᱹᱜᱩᱣᱟᱠᱚᱣᱟ, ᱰᱷᱮᱨ ᱮᱱᱟ ᱠᱚ ᱥᱮ ᱱᱤᱛᱚᱜ ᱢᱟ᱾ ᱛᱚ ᱪᱮᱫ ᱛᱮᱠᱚ ᱛᱚᱞᱟ? ᱛᱚ ᱴᱷᱤᱠ ᱜᱮᱭᱟ ᱛᱟᱵᱚᱱ᱾ ᱟᱨ ᱥᱟᱠᱤᱨᱟ ᱢᱟ ᱥᱠᱩᱞ ᱦᱚᱸ ᱵᱟᱭ ᱪᱟᱞᱟᱣ ᱠᱟᱱᱟ, ᱦᱟᱯᱮᱧ ᱥᱟᱡᱟᱣ ᱠᱟᱛᱮ ᱤᱫᱤ ᱦᱚᱴᱚ ᱠᱟᱭᱟ, ᱵᱟᱠᱷᱟᱱ ᱴᱟᱭᱤᱢ ᱛᱤᱱᱟᱹᱜ ᱢᱮᱱᱟᱜᱼᱟ᱾ ᱛᱚᱵᱮ ᱴᱷᱤᱠ ᱜᱮᱭᱟ ᱛᱟᱵᱚᱱ, ᱵᱩᱥᱩᱵ ᱢᱟᱲᱟᱝ ᱤᱧ ᱟᱹᱜᱩ ᱞᱮᱜᱮ ᱦᱮᱞᱟ᱾ ᱱᱤᱛᱚᱜ ᱫᱚ ᱚᱲᱟᱜ ᱥᱮᱱᱤᱧ ᱦᱮᱡ ᱟᱠᱟᱱᱟ ᱵᱩᱥᱩᱵ ᱤᱫᱤ ᱦᱮᱞᱟ᱾ ᱟᱨ ᱮᱠᱞᱟ ᱜᱮ ᱢᱮᱱᱟᱭᱟ ᱥᱟᱠᱤᱨᱟ, ᱵᱚᱨᱚ ᱦᱚᱸ ᱵᱟᱭ ᱵᱚᱨᱚᱜ ᱠᱟᱱᱟ, ᱮᱠᱞᱟ ᱜᱮ ᱢᱮᱱᱟᱭᱟ᱾ ᱟᱨ ᱦᱚᱯᱚᱱ ᱵᱤᱴᱤ ᱛᱟᱞᱮ ᱫᱚ ᱫᱟᱠᱟᱭ ᱡᱚᱢᱮᱫ ᱛᱟᱞᱮᱭᱟ᱾ ᱳ ᱪᱷᱩᱣᱟ, ᱵᱟᱢ ᱵᱚᱨᱚᱜ ᱠᱟᱱᱟ ᱪᱷᱩᱣᱟ? ᱦᱮᱸ, ᱥᱠᱩᱞᱮ ᱪᱟᱞᱟᱣᱮᱱᱟ ᱵᱟ? ᱚ, ᱱᱚᱜᱼᱚᱭ ᱫᱷᱟᱨᱟ ᱫᱟᱠᱟᱭ ᱡᱚᱢᱮᱜᱼᱟ ᱥᱟᱠᱤᱨᱟ᱾ ᱪᱮᱫ ᱩᱛᱩ ᱪᱷᱩᱣᱟ? ᱦᱮᱸ? ᱵᱟᱢ ᱵᱟᱲᱟᱭᱟ ᱪᱮᱫ ᱩᱛᱩ ᱛᱟᱨᱣᱟ? ᱵᱩᱞᱩᱝ᱾ ᱵᱩᱞᱩᱝ? ᱮ ᱵᱟᱪᱷᱟ, ᱵᱤᱴ ᱵᱩᱞᱩᱝ ᱛᱤᱱᱟᱹᱜ ᱜᱟᱱᱮ ᱟᱹᱜᱩ ᱠᱟᱣᱱᱟ, ᱧᱮᱞᱮ ᱯᱮ᱾ ᱯᱩᱨᱟᱹ ᱵᱤᱴ ᱵᱩᱞᱩᱝ ᱢᱤᱫ ᱴᱟᱹᱴᱤᱭᱟᱹ ᱟᱹᱜᱩ ᱠᱟᱣᱱᱟ᱾ ᱟᱨ ᱱᱚᱜᱼᱚᱭ ᱛᱟᱨᱟ ᱯᱮ ᱧᱮᱞᱮᱜᱼᱟ ᱵᱤᱴ ᱵᱩᱞᱩᱝ, ᱵᱤᱴ ᱵᱩᱞᱩᱝ, ᱵᱤᱴ ᱵᱩᱞᱩᱝ ᱥᱟᱞᱟᱜ ᱫᱟᱠᱟ ᱡᱚᱢᱮᱜᱼᱟ᱾ ᱦᱚᱸ, ᱴᱷᱤᱠ ᱜᱮᱭᱟ ᱛᱟᱦᱚᱞᱮ᱾ ᱪᱚ ᱛᱚᱵᱮ ᱵᱟᱹᱫᱽ ᱞᱟᱝ ᱪᱟᱞᱟᱜᱼᱟ, ᱦᱳᱭ᱾ ᱦᱮᱸ ᱫᱚ ᱤᱧ ᱥᱟᱞᱟᱜ ᱡᱚᱴᱟᱜ ᱢᱮ, ᱦᱳᱭ᱾ ᱛᱚ ᱴᱷᱤᱠ ᱜᱮᱭᱟ ᱛᱟᱵᱚᱱ, ᱡᱚᱛᱚ ᱵᱩᱥᱩᱵ ᱤᱧ ᱤᱫᱤᱭᱟᱠᱚ ᱞᱟᱹᱜᱤᱫ ᱦᱮᱞᱟ᱾ ᱟᱨ ᱥᱟᱠᱤᱨᱟ ᱢᱟ ᱵᱤᱴ ᱵᱩᱞᱩᱝ ᱥᱟᱞᱟᱜ ᱫᱟᱠᱟ ᱡᱚᱢᱮᱜᱼᱟ᱾ ᱛᱚ ᱟᱹᱰᱤ ᱠᱚᱰᱟ ᱜᱮ᱾ ᱟᱨ ᱚᱲᱟᱜ ᱨᱮ ᱚᱠᱚᱭ ᱦᱚᱸ ᱵᱟᱹᱪᱩᱜ ᱠᱚᱣᱟ᱾ ᱮᱠᱞᱟ ᱵᱟᱭ ᱮᱠᱞᱟ ᱞᱮᱱᱟ, ᱢᱟᱱᱮ ᱦᱟᱱᱟ ᱵᱟᱥᱟ ᱱᱚᱣᱟ ᱵᱟᱥᱟ ᱪᱤᱞᱤ ᱦᱚᱸ ᱵᱟᱹᱪᱩᱜ ᱠᱚᱣᱟ, ᱡᱷᱚᱛᱚ ᱵᱟᱹᱫᱽ ᱠᱚ ᱩᱴᱷᱟᱹᱣ ᱪᱟᱵᱟ ᱟᱠᱟᱱᱟ᱾ ᱟᱨ ᱮᱠᱞᱟ ᱥᱟᱠᱤᱨᱟ ᱢᱮᱱᱟᱭᱟ, ᱵᱟᱭ ᱵᱚᱞᱚ ᱞᱮᱱᱟ᱾ ᱟᱹᱰᱤ ᱠᱷᱟᱛᱨᱟ, ᱟᱹᱰᱤ ᱠᱚᱰᱟ ᱪᱷᱩᱣᱟ ᱠᱟᱱᱟ ᱵᱟ ᱪᱷᱩᱣᱟ ᱟᱢ ᱫᱚ᱾ ᱛᱚ ᱴᱷᱤᱠ ᱜᱮᱭᱟ ᱦᱮᱞᱟ, ᱱᱤᱛᱚᱜ ᱫᱚ ᱵᱩᱥᱩᱵ ᱤᱧ ᱤᱫᱤᱭᱟᱠᱚ ᱞᱟᱹᱜᱤᱫ᱾ ᱵᱟᱹᱫᱽ ᱞᱤᱧ ᱥᱮᱴᱮᱨ ᱮᱱᱟ, ᱱᱚᱣᱟ ᱵᱩᱥᱩᱵ ᱞᱤᱧ ᱤᱫᱤᱭᱟᱠᱚ ᱞᱟᱹᱜᱤᱫ᱾ ᱪᱚᱞᱚ ᱪᱷᱩᱣᱟ, ᱪᱟᱞᱟᱜ ᱛᱟᱞᱟᱝ ᱢᱮ ᱟᱢ ᱫᱚ᱾ ᱦᱳᱭ, ᱥᱟᱠᱤᱨᱟ ᱫᱚ ᱱᱚᱰᱮ ᱜᱤᱧ ᱵᱟᱹᱜᱤᱭᱟᱭ ᱠᱟᱱᱟ, ᱤᱧ ᱫᱩᱧ ᱪᱟᱞᱟᱜ ᱠᱟᱱᱟ ᱵᱟᱹᱫᱽ᱾ ᱟᱨ ᱦᱟᱱᱠᱩ ᱦᱟᱸᱰᱮ ᱯᱮ ᱧᱮᱞᱮᱫ ᱠᱚ ᱛᱤᱧᱟ ᱢᱩᱞᱤᱭᱟᱹ᱾ ᱟᱨ ᱟᱢ ᱫᱚ ᱟᱞᱚᱢ ᱦᱤᱡᱩᱜᱼᱟ, ᱟᱞᱚᱢ ᱦᱤᱡᱩᱜᱼᱟ, ᱵᱤᱧ ᱠᱚᱠᱚ ᱛᱟᱦᱮᱸ ᱠᱚᱜᱼᱟ᱾ ᱠᱷᱟᱹᱯᱟᱹᱨᱤᱭᱟᱹ ᱫᱚ ᱵᱟᱝᱟ, ᱡᱳᱨᱥᱳᱨ ᱛᱚᱲᱟ ᱛᱩᱫ ᱪᱟᱹᱞᱩ ᱟᱠᱟᱱᱟ᱾ ᱦᱮᱸ, ᱱᱩᱠᱩ ᱢᱟᱠᱚ ᱪᱷᱩᱴᱟᱹᱣᱮᱱᱟ ᱛᱚᱲᱟ ᱛᱩᱫ, ᱛᱟᱨᱯᱚᱨᱮ ᱛᱤᱱᱟᱹᱜ ᱱᱟᱜ ᱚᱸᱰᱮ ᱠᱚ ᱨᱚᱦᱚᱭ ᱜᱚᱫ ᱠᱟᱜᱼᱟ ᱚᱱᱟ ᱛᱚᱲᱟ ᱜᱟᱹᱰᱤ ᱜᱮ ᱵᱟᱠᱷᱟᱱ ᱦᱮᱞᱟ᱾ ᱟᱨ ᱥᱟᱠᱤᱨᱟ ᱫᱚ ᱱᱚᱰᱮᱧ ᱵᱟᱹᱜᱤ ᱦᱚᱴᱚ ᱟᱭᱟ, ᱤᱧ ᱫᱚ ᱦᱟᱸᱜ ᱵᱟᱹᱫᱽ ᱥᱮᱫ ᱤᱧ ᱪᱟᱞᱟᱜᱼᱟ, ᱦᱟᱱᱛᱮ ᱨᱮ ᱜᱟᱹᱰᱤ ᱢᱮᱱᱟᱜᱼᱟ, ᱚᱱᱛᱮ ᱨᱮ ᱛᱟᱞᱟ ᱵᱟᱹᱫᱽ ᱨᱤᱧ ᱥᱤ ᱦᱚᱪᱚᱭᱟ᱾ ᱟᱨ ᱜᱟᱯᱟ ᱦᱟᱸᱰᱮ ᱠᱚ ᱨᱚᱦᱚᱭ ᱜᱚᱫ ᱠᱟᱜᱼᱟ ᱦᱮᱞᱟ᱾ ᱮᱱᱠᱷᱟᱱ ᱜᱮ ᱱᱚᱛᱮᱱᱟᱜ ᱫᱚ ᱪᱟᱵᱟᱭᱮᱱᱟ ᱟᱨ ᱵᱟᱫ ᱵᱟᱹᱠᱤ ᱛᱟᱦᱮᱸᱭᱮᱱᱟ ᱦᱟᱱᱛᱮ ᱥᱚᱲᱚᱠ ᱦᱟᱱᱟ ᱯᱟᱥᱴᱟ᱾ ᱛᱚ ᱴᱷᱤᱠ ᱜᱮᱭᱟ ᱛᱟᱵᱚᱱ, ᱟᱨ ᱱᱚᱝᱠᱟ ᱡᱳᱨᱥᱳᱨ ᱠᱟᱹᱢᱤ ᱪᱟᱹᱞᱩ ᱟᱠᱟᱱᱟ᱾ ᱟᱨ ᱛᱮᱦᱮᱧᱟᱜ ᱵᱷᱤᱰᱤᱭᱳ ᱫᱚᱵᱚᱱ ᱢᱩᱪᱟᱹᱫᱟ ᱦᱮᱞᱟ᱾ ᱟᱨ ᱪᱮᱫ ᱞᱮᱠᱟ ᱵᱷᱤᱰᱤᱭᱳ ᱠᱚᱯᱮ ᱠᱩᱥᱤᱭᱟᱜ ᱠᱷᱟᱱ ᱞᱟᱭᱤᱠ, ᱥᱮᱭᱟᱨ, ᱥᱟᱵᱥᱠᱨᱟᱭᱤᱵ ᱧᱚᱜ ᱠᱟᱜ ᱛᱟᱵᱚᱱ ᱯᱮ᱾ ᱢᱟᱢᱟ ᱫᱚ ᱵᱟᱹᱫᱽ ᱨᱮ, ᱢᱟᱢᱟ ᱴᱷᱮᱱᱮᱢ ᱪᱟᱞᱟᱜᱼᱟ? ᱦᱳᱭ, ᱫᱩ ᱪᱟᱞᱟᱜ ᱢᱮ ᱫᱩ᱾ ᱛᱚ ᱴᱷᱤᱠ ᱜᱮᱭᱟ ᱦᱮᱞᱟ᱾ ᱟᱨ ᱠᱟᱹᱢᱤ ᱠᱟᱱᱟ ᱠᱚ ᱟᱯᱮ ᱛᱟᱠᱚ ᱢᱟ, ᱟᱨ ᱤᱧ ᱫᱚᱧ ᱩᱴᱷᱟᱹᱣ ᱞᱮᱱ ᱜᱮ, ᱟᱨ ᱱᱩᱠᱩ ᱱᱟᱜ ᱫᱤᱱᱟᱹᱧ ᱤᱫᱤ ᱦᱚᱴᱚ ᱠᱟᱠᱚᱣᱟ ᱢᱩᱞᱤᱭᱟᱹ᱾ ᱢᱟ ᱛᱚᱵᱮ ᱦᱮᱞᱟ, ᱧᱟᱯᱟᱢ ᱟᱵᱚᱱ ᱜᱟᱯᱟ ᱱᱮᱠᱥᱴ ᱵᱷᱤᱰᱤᱭᱳ ᱨᱮ᱾ ᱜᱟᱯᱟ ᱫᱚ ᱦᱟᱸᱜ ᱨᱚᱦᱚᱭᱟᱵᱚᱱ, ᱚᱱᱟ ᱨᱚᱦᱚᱭ ᱵᱷᱤᱰᱤᱭᱳ ᱟᱹᱜᱩ ᱦᱩᱭᱩᱜᱼᱟ᱾